ᱫᱩᱞᱟᱹᱲ ᱠᱟᱣᱫᱤᱭᱟᱹᱧ᱾ ᱫᱩᱞᱟᱹᱲ ᱠᱟᱫᱮᱭᱟᱢ? ᱟᱫᱚ ᱫᱩᱞᱟᱹᱲ ᱠᱟᱫᱮᱭᱟᱢ, ᱟᱢ ᱫᱚ ᱦᱚᱲ ᱠᱟᱱᱟᱭ ᱥᱮ ᱫᱤᱠᱩ ᱠᱟᱱᱟᱭ ᱥᱮ ᱢᱩᱥᱞᱟᱹ ᱠᱟᱱᱟᱭ? ᱢᱩᱥᱞᱟᱹ᱾ ᱢᱩᱥᱞᱟᱹ᱾ ᱦᱮᱸ, ᱛᱚ ᱛᱤᱦᱤᱧ ᱫᱚ ᱱᱩᱜᱼᱩ ᱱᱩᱭ ᱵᱟᱨᱚ ᱵᱷᱟᱹᱛᱨᱤ ᱟᱭ ᱢᱟᱹᱭ ᱜᱮᱵᱚᱱ ᱨᱳᱥᱴᱮᱭᱟ᱾ ᱛᱚ ᱪᱚᱞᱚ, ᱟᱨ ᱵᱮᱥᱤ ᱵᱟᱝ ᱡᱷᱟᱲᱯᱟᱝ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲᱯᱟᱠᱟᱢ ᱠᱟᱛᱮ ᱱᱩᱭ ᱵᱟᱨᱚ ᱵᱷᱟᱹᱛᱨᱤᱭᱟᱜ ᱠᱚᱭᱮᱠᱴᱤ ᱠᱟᱛᱷᱟ ᱵᱚᱱ ᱟᱸᱡᱚᱢ ᱟᱹᱜᱩ ᱞᱮᱛᱟᱭ᱾ ᱴᱷᱤᱠ ᱜᱮ᱾ ᱫᱩᱞᱟᱹᱲ ᱠᱟᱣᱫᱤᱭᱟᱹᱧ᱾ ᱟᱢᱨᱮ ᱜᱤᱫᱽᱨᱟᱹ ᱢᱮᱱᱟᱜ ᱠᱚᱣᱟ ᱥᱮ ᱵᱟᱝ? ᱢᱮᱱᱟᱭ ᱜᱮᱭᱟ᱾ ᱛᱤᱱᱟᱹᱜ ᱞᱟᱹᱴᱩᱣᱟᱭ ᱟᱢᱨᱮ ᱜᱤᱫᱽᱨᱟᱹ? 3 ᱵᱚᱪᱷᱚᱨ ᱦᱩᱭᱩᱜ ᱠᱟᱱᱟ᱾ 3 ᱵᱚᱪᱷᱚᱨ᱾ ᱫᱩᱞᱟᱹᱲ ᱟᱫᱮ ᱛᱟᱦᱮᱱᱟᱢ ᱰᱟᱺᱜᱩᱣᱟᱹ ᱵᱚᱭᱮᱥ ᱨᱮ, ᱛᱚᱠᱷᱚᱱ ᱫᱚ ᱪᱮᱫ ᱮᱢ ᱪᱷᱤᱲᱟᱹᱣᱮᱫ ᱛᱟᱦᱮᱱᱟ? ᱛᱚᱠᱷᱚᱱ ᱫᱚ ᱰᱟᱺᱜᱩᱣᱟᱹ ᱵᱚᱭᱮᱥ ᱨᱮᱫᱚ ᱱᱩᱭ ᱢᱩᱥᱞᱟᱹ ᱦᱮᱨᱮᱞ ᱴᱷᱮᱱ ᱫᱚ ᱵᱟᱢ ᱧᱤᱨ ᱪᱟᱞᱟᱣ ᱫᱟᱲᱮᱭᱟᱫᱟ᱾ ᱡᱟᱢᱟᱭ ᱠᱮᱫ ᱢᱮᱭᱟ ᱠᱚ, ᱡᱟᱢᱟᱭ ᱠᱟᱛᱮ ᱢᱤᱫᱴᱮᱡ ᱜᱤᱫᱽᱨᱟᱹᱢ ᱵᱩᱥᱟᱹᱜ ᱠᱮᱫᱮᱭᱟ, ᱱᱤᱛᱚᱜ ᱫᱚᱢ ᱫᱟᱹᱲ ᱟᱹᱜᱩ ᱠᱟᱫᱟ ᱡᱟᱢᱟᱭ ᱵᱟᱹᱜᱤᱭᱟᱛᱮ, ᱜᱤᱫᱽᱨᱟᱹ ᱵᱟᱹᱜᱤᱭᱟᱛᱮ ᱱᱩᱭ ᱢᱩᱥᱞᱟᱹ ᱦᱮᱨᱮᱞ ᱴᱷᱮᱡ᱾ ᱠᱤ ᱢᱟᱱᱩᱥ ᱨᱮ ᱵᱟᱵᱟ, ᱪᱷᱤ! ᱞᱟᱡᱟᱣ ᱥᱚᱨᱚᱢ ᱵᱟᱹᱱᱩᱜ ᱛᱟᱢᱟ? ᱢᱤᱫᱴᱮᱡ ᱜᱤᱫᱽᱨᱟᱹᱢ ᱴᱩᱣᱟᱹᱨ ᱴᱩ ᱠᱟᱫᱮᱭᱟ᱾ ᱪᱷᱤ, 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 ᱪᱮᱫ ᱞᱮᱠᱟᱱᱟᱜ ᱫᱚ ᱵᱟᱨᱚ ᱪᱷᱩᱛᱨᱤ ᱟᱭ ᱢᱟᱹᱭ ᱱᱟ᱾ ᱪᱷᱤ, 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 ᱪᱷᱤ᱾ ᱠᱚᱲᱟᱣᱟᱜ ᱢᱟ ᱞᱟᱭᱤᱯᱷ ᱮᱢ ᱵᱟᱨᱵᱟᱫ ᱠᱮᱫ ᱛᱟᱭ ᱜᱮ, ᱩᱱᱤ 3 ᱵᱚᱪᱷᱚᱨ ᱨᱮᱱ ᱜᱤᱫᱽᱨᱟᱹᱣᱟᱜ ᱦᱚᱸ ᱤᱭᱟᱹ ᱡᱚᱛᱚ ᱠᱤᱪᱷᱩᱢ ᱱᱚᱥᱴᱚ ᱠᱮᱫ ᱛᱟᱭᱟ᱾ ᱪᱷᱤ, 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 ᱪᱷᱤ᱾ ᱠᱚᱲᱟ ᱜᱤᱫᱽᱨᱟᱹ ᱱᱤᱛᱚᱜ ᱮᱴᱟᱜ ᱮ ᱵᱟᱹᱦᱩᱭ ᱟᱹᱜᱩᱭᱮᱭᱟ, ᱩᱱᱤ ᱡᱩᱫᱤ ᱩᱱᱤ ᱜᱤᱫᱽᱨᱟᱹ ᱵᱟᱭ ᱤᱭᱟᱹᱣᱟᱭ, ᱢᱚᱡᱟᱭ, ᱠᱟᱹᱠᱤ ᱜᱚ ᱫᱚ ᱵᱮᱥᱤᱨ ᱵᱷᱟᱜᱽ ᱫᱚ ᱵᱟᱝ ᱠᱚ ᱢᱚᱡᱽ ᱜᱮᱠᱚ ᱛᱟᱦᱮᱱᱟ᱾ ᱡᱚᱛᱚ ᱦᱚᱲ ᱫᱚ ᱵᱟᱹᱧ ᱢᱮᱱᱫᱟ, ᱠᱤᱪᱷᱩ ᱠᱤᱪᱷᱩ ᱦᱚᱲ ᱦᱮᱱᱟᱜ ᱠᱚᱣᱟ ᱡᱮ ᱮᱴᱟᱜ ᱦᱚᱲ ᱨᱮᱱ ᱜᱤᱫᱽᱨᱟᱹ ᱵᱟᱝ ᱠᱚ ᱢᱚᱡᱽ, ᱵᱟᱝ ᱠᱚ ᱟᱯᱱᱟᱨ ᱞᱟᱹᱜᱤᱫᱚᱜᱼᱟ᱾ ᱛᱚ ᱩᱱᱤ ᱡᱩᱫᱤ ᱵᱟᱭ ᱟᱯᱱᱟᱨᱮᱭᱟ, ᱛᱟᱦᱚᱞᱮ ᱩᱱᱤ ᱜᱤᱫᱽᱨᱟᱹ ᱛᱤᱱᱟᱹᱜ ᱠᱚᱥᱴᱚ ᱢᱟᱥᱮ ᱞᱟᱹᱭ ᱢᱮ᱾ ᱟᱢ ᱵᱩᱥᱲᱤ ᱫᱚ ᱪᱮᱫ ᱮᱢ ᱵᱩᱡᱟ? ᱠᱚᱥᱴᱚ ᱢᱚᱥᱴᱚ ᱡᱩᱫᱤ ᱵᱩᱡᱽ ᱠᱮᱭᱟ ᱵᱟᱝ, ᱛᱟᱦᱚᱞᱮ ᱩᱱᱤ ᱢᱩᱥᱞᱟᱹ ᱦᱮᱨᱮᱞ ᱥᱮᱫ ᱫᱚ ᱵᱟᱢ ᱫᱟᱹᱲ ᱠᱮᱭᱟ᱾ নিঃসন্দেহে তুই ঠিক কথা বলেছিস। ᱵᱷᱟᱞᱚᱵᱟᱥᱟ ᱫᱚ ᱵᱟᱝ, ᱜᱟᱹᱲ ᱵᱟᱥᱟ ᱠᱟᱹᱱᱟᱹᱧ᱾ ᱟᱢᱨᱮᱱ ᱦᱮᱨᱮᱞ ᱴᱷᱮᱡ ᱪᱮᱫ ᱵᱟᱢ ᱧᱟᱢᱮᱫ ᱛᱟᱦᱮᱱᱟ ᱢᱟᱥᱮ ᱞᱟᱹᱭ ᱢᱮ? ᱴᱟᱠᱟ ᱯᱩᱭᱥᱟ ᱞᱚᱡ ᱠᱚ ᱡᱚᱛᱚᱢ ᱧᱟᱢᱮᱫ ᱛᱟᱦᱮᱱᱟ᱾ ᱪᱮᱫ ᱵᱟᱢ ᱧᱟᱢᱮᱫ ᱛᱟᱦᱮᱱᱟ ᱡᱮ ᱱᱩᱭ ᱢᱩᱥᱞᱟᱹ ᱦᱮᱨᱮᱞ ᱴᱷᱮᱡ ᱦᱮᱱᱟᱜ ᱚᱱᱟ ᱡᱮ ᱩᱱᱤ ᱟᱢ ᱦᱮᱨᱮᱞ ᱵᱟᱹᱜᱤᱭᱟᱛᱮ ᱱᱩᱭ ᱦᱮᱨᱮᱞ ᱴᱷᱮᱡ ᱮᱢ ᱧᱤᱨ ᱦᱮᱡ ᱮᱱᱟ? ᱢᱩᱥᱞᱟᱹ ᱦᱮᱨᱮᱞ ᱨᱮᱱ ᱫᱚ ᱵᱮᱥᱤ ᱢᱚᱴᱟ ᱜᱮᱭᱟ ᱥᱮ ᱪᱮᱫ ᱟᱢᱨᱮᱱ ᱦᱮᱨᱮᱞ ᱠᱷᱚᱡ ᱫᱚ? ᱡᱮ ᱟᱢᱨᱮᱱ ᱦᱮᱨᱮᱞ ᱫᱚᱢ ᱧᱤᱨ ᱵᱟᱹᱜᱤᱭᱮᱫᱮᱭᱟ, ᱱᱩᱭ ᱢᱩᱥᱞᱟᱹ ᱦᱮᱨᱮᱞ ᱴᱷᱮᱡ ᱮᱢ ᱦᱮᱡ ᱮᱱᱟ᱾ ᱵᱟᱯᱨᱮ, ᱵᱟᱯᱨᱮ, ᱪᱤᱞᱤ ᱱᱤᱨᱞᱚᱡᱽᱡᱚ ᱟᱭ ᱢᱟᱹᱭ ᱱᱟ ᱟᱢ ᱫᱚ᱾ ᱵᱷᱟᱞᱚᱵᱟᱥᱟ ᱛᱟᱦᱮᱸ ᱞᱮᱱ ᱛᱟᱠᱚ ᱰᱟᱺᱜᱩᱣᱟᱹ ᱵᱚᱭᱮᱥ ᱨᱮᱜᱮ ᱩᱱᱤ ᱦᱮᱨᱮᱞ ᱥᱚᱸᱜᱮ ᱮᱢ ᱫᱟᱹᱲ ᱠᱮᱭᱟ, ᱵᱟᱯᱞᱟ ᱠᱚᱜᱼᱟ ᱵᱮᱱ, ᱡᱟᱦᱟᱸ ᱞᱮᱠᱟ ᱜᱮ ᱚᱲᱟᱜ ᱨᱮᱱ ᱦᱚᱲ ᱠᱚ ᱢᱟᱱᱟᱣ ᱠᱮᱵᱮᱱᱟ᱾ ᱥᱮ ᱫᱚ ᱱᱤᱛᱚᱜ ᱫᱚ ᱡᱟᱢᱟᱭ ᱟᱠᱟᱫ ᱢᱮᱭᱟ ᱠᱚ, ᱱᱤᱛᱚᱜ ᱟᱢ ᱡᱟᱢᱟᱭ ᱵᱟᱹᱜᱤᱭᱟᱛᱮ ᱱᱩᱭ ᱢᱩᱥᱞᱟᱹ ᱦᱮᱨᱮᱞ ᱥᱚᱸᱜᱮ ᱮᱢ ᱧᱤᱨ ᱦᱮᱡ ᱟᱠᱟᱱ᱾ ᱪᱷᱤ, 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 ᱪᱷᱤ᱾ ᱟᱢᱟᱜ ᱞᱟᱭᱤᱯᱷ ᱢᱟᱢ ᱵᱟᱨᱵᱟᱫ ᱠᱮᱫ ᱜᱮ, ᱩᱱᱤ ᱠᱩᱲᱤ ᱜᱤᱫᱽᱨᱟᱹ ᱟᱢᱨᱮᱱ ᱡᱟᱦᱟᱸᱭ ᱜᱤᱫᱽᱨᱟᱹ ᱦᱮᱱᱟᱭᱟ 3 ᱵᱚᱪᱷᱚᱨ, ᱩᱱᱤᱭᱟᱜ ᱦᱚᱸᱢ ᱵᱟᱨᱵᱟᱫ ᱠᱮᱫ ᱛᱟᱭ ᱞᱟᱭᱤᱯᱷ᱾ ᱟᱨ ᱱᱟᱛᱮ ᱟᱢ ᱡᱟᱶᱟᱭᱟᱜ ᱢᱟᱢ ᱵᱟᱨᱵᱟᱫ ᱠᱮᱫ ᱛᱟᱭ ᱜᱮ, ᱢᱟᱱᱮ ᱢᱤᱫ ᱥᱚᱸᱜᱮ ᱛᱮ ᱟᱢ ᱫᱚ ᱯᱮᱭᱟ ᱞᱟᱭᱤᱯᱷ ᱮᱢ ᱵᱟᱨᱵᱟᱫ ᱠᱮᱫᱟ᱾ ᱡᱟᱦᱟᱸ ᱥᱚᱸᱜᱮᱢ ᱪᱟᱞᱟᱜ, ᱩᱱᱤ ᱦᱚᱸᱛᱚᱭ ᱵᱟᱨᱵᱟᱫᱚᱜ ᱜᱮ᱾ ᱚᱲᱟᱜ ᱨᱮᱱ ᱦᱚᱲ ᱠᱚ ᱡᱟᱶᱟᱭ ᱠᱮᱫ ᱢᱮᱭᱟ, ᱱᱤᱛᱚᱜ ᱫᱚ ᱢᱩᱥᱞᱟᱹ ᱥᱚᱸᱜᱮ ᱫᱩᱞᱟᱹᱲ ᱥᱟᱨᱥᱟᱜ ᱠᱟᱱ ᱛᱟᱢᱟ᱾ ᱰᱟᱺᱜᱩᱣᱟᱹ ᱵᱚᱭᱮᱥ ᱨᱮᱫᱚ ᱪᱮᱫ ᱮᱢ ᱪᱤᱠᱟᱹᱭᱮᱫ ᱛᱟᱦᱮᱱᱟ? ᱰᱟᱺᱜᱩᱣᱟᱹ ᱵᱚᱭᱮᱥ ᱨᱮᱫᱚ ᱵᱟᱢ ᱪᱤᱱᱛᱟᱹ ᱠᱟᱫᱟ ᱡᱮ ᱡᱟᱶᱟᱭ ᱧᱚᱜ ᱜᱤᱫᱽᱨᱟᱹ ᱯᱤᱫᱽᱨᱟᱹ ᱠᱚ ᱦᱩᱭᱩᱜ ᱛᱤᱧᱟ, ᱡᱟᱶᱟᱭ ᱚᱲᱟᱜ ᱨᱮ ᱯᱟᱥᱮᱡ ᱵᱟᱝ ᱠᱚ ᱢᱟᱱᱛᱟᱜ᱾ ᱪᱟᱜ ᱠᱚ ᱢᱟᱱᱛᱟᱜᱼᱟ? ᱟᱨ ᱩᱱᱟᱹᱜ ᱠᱚᱥᱴᱚ ᱠᱟᱛᱮ ᱵᱟᱯᱞᱟ ᱟᱠᱟᱫ ᱢᱮᱭᱟ, ᱠᱚᱲᱟ ᱦᱚᱸ ᱴᱟᱠᱟ ᱨᱳᱡᱽᱜᱟᱨ ᱠᱟᱛᱮ ᱟᱢ ᱵᱟᱹᱦᱩᱭ ᱤᱫᱤ ᱟᱠᱟᱫ ᱢᱮᱭᱟ, ᱡᱟᱦᱟᱱᱟᱜ ᱯᱚᱭᱥᱟ ᱵᱟᱭ ᱦᱟᱛᱟᱣ ᱟᱠᱟᱫ ᱨᱮᱦᱚᱸ ᱥᱮ ᱠᱷᱚᱨᱪᱟ ᱟᱠᱟᱱ ᱛᱟᱭᱟ ᱥᱮ ᱵᱟᱯᱞᱟ ᱠᱟᱛᱮ, ᱛᱟᱨ ᱰᱟᱺᱜᱩᱣᱟᱹ ᱵᱚᱭᱮᱥ ᱨᱮᱫᱚ ᱵᱟᱢ ᱞᱟᱹᱭ ᱟᱠᱟᱫ ᱫᱚ ᱡᱮ ᱤᱧ ᱫᱚ ᱢᱩᱥᱞᱟᱹ ᱦᱮᱨᱮᱞ ᱜᱤᱧ ᱥᱚᱸᱜᱮ ᱤᱧ ᱵᱟᱯᱞᱟᱜᱼᱟ᱾ ᱚᱲᱟᱜ ᱨᱮᱱ ᱦᱚᱲ ᱦᱚᱸ ᱡᱩᱫᱤᱢ ᱞᱟᱹᱭ ᱟᱠᱚ ᱠᱷᱟᱱ, ᱛᱟᱦᱞᱮ ᱩᱱᱤ ᱦᱮᱨᱮᱞ ᱥᱚᱸᱜᱮ, ᱢᱟᱱᱮ ᱩᱱᱤ ᱠᱚᱲᱟ ᱥᱚᱸᱜᱮ ᱫᱚ ᱵᱟᱝ ᱠᱚ ᱵᱟᱯᱞᱟ ᱠᱮᱢᱟ, ᱦᱚᱲ ᱠᱚᱲᱟ ᱥᱚᱸᱜᱮ ᱫᱚ᱾ ᱴᱷᱤᱠ ᱵᱚᱞᱮᱪᱷᱚ᱾ ᱢᱩᱥᱞᱟᱹ ᱦᱮᱨᱮᱞ ᱴᱷᱮᱡ ᱡᱮ ᱟᱢ ᱫᱟᱹᱲ ᱠᱟᱫᱟᱢ, ᱤᱧ ᱱᱚᱣᱟ ᱵᱩᱡᱽ ᱵᱟᱹᱧ ᱧᱟᱢ ᱮᱫᱟ ᱡᱮ ᱪᱮᱫ ᱦᱮᱱᱟᱜ ᱛᱟᱭᱟ ᱩᱱᱤ ᱢᱩᱥᱞᱟᱹ ᱦᱮᱨᱮᱞ ᱴᱷᱮᱡ ᱡᱮ ᱩᱱᱤ ᱦᱚᱲ ᱵᱟᱵᱟ ᱴᱷᱮᱡ ᱵᱟᱹᱱᱩᱜᱼᱟ᱾ ᱦᱚᱲ ᱦᱚᱲ ᱵᱮᱱ ᱛᱟᱦᱮᱱᱟ ᱛᱚᱵᱮ ᱛᱚ ᱢᱚᱡᱽ, ᱥᱮ ᱫᱚ ᱵᱟᱝ? ᱥᱟᱱᱛᱟᱲ ᱥᱚᱢᱟᱡᱽ ᱫᱚᱯᱮ ᱰᱩᱵᱩᱡ ᱪᱟᱵᱟ ᱠᱮᱫᱟ ᱟᱯᱮ ᱵᱟᱨᱚ ᱵᱟᱹᱪᱠᱟᱹᱨ ᱟᱹᱭᱢᱟᱹᱭ ᱜᱮ, ᱪᱷᱤᱸᱫᱽᱨᱤ ᱜᱮ, ᱱᱮ ᱪᱩᱪᱩᱡ ᱜᱚᱨᱚᱢ ᱠᱟᱱ ᱛᱟᱢ ᱛᱟᱦᱮᱱᱟ, ᱚᱱᱟ ᱞᱟᱹᱜᱤᱫ ᱩᱱᱤ ᱵᱚᱫᱟ ᱵᱟᱴᱷᱟ ᱞᱮᱠᱟ ᱩᱱᱤ ᱤᱭᱟᱹ ᱴᱷᱮᱡ ᱧᱤᱨ ᱪᱟᱞᱟᱣ ᱠᱟᱱᱟ, ᱢᱩᱥᱞᱟᱹ ᱦᱮᱨᱮᱞ ᱴᱷᱮᱡ᱾ ᱢᱩᱥᱞᱟᱹ ᱦᱮᱨᱮᱞ ᱫᱚ ᱢᱚᱴᱟ ᱞᱚᱡ ᱧᱮᱞ ᱛᱮ ᱥᱮ ᱪᱮᱫ? ᱥᱮ ᱚᱱᱱᱚ ᱠᱤᱪᱷᱩ ᱧᱮᱞ ᱛᱮ? ᱵᱷᱩᱥᱲᱤ, ᱟᱢ ᱡᱟᱶᱟᱭᱟᱜ ᱫᱚ ᱞᱚᱡ ᱫᱚ ᱵᱟᱹᱱᱩᱜ ᱛᱟᱭᱟ, ᱵᱟᱭ ᱫᱟᱲᱮᱭᱟᱜ ᱢᱮ ᱛᱟᱦᱮᱱᱟ ᱥᱮ ᱪᱮᱫ ᱛᱟ? ᱡᱮ ᱩᱱᱤ ᱢᱩᱥᱞᱟᱹ ᱦᱮᱨᱮᱞ ᱴᱷᱮᱡ ᱮᱢ ᱧᱤᱨ ᱪᱟᱞᱟᱣ ᱠᱟᱱᱟ? ᱵᱚᱞᱮᱱ ᱠᱤ? ᱟᱢ ᱦᱮᱨᱮᱞᱟᱜ ᱟᱢ ᱡᱟᱶᱟᱭ ᱡᱩᱫᱤ ᱞᱚᱡ ᱵᱟᱢ ᱠᱩᱥᱤᱭᱟᱜ ᱛᱟᱦᱞᱮ ᱮᱴᱟᱜ ᱦᱚᱲᱟᱜ ᱤᱭᱟᱹ ᱛᱚ ᱦᱮᱱᱟᱭ ᱠᱟᱫᱮᱭᱟ, ᱫᱮᱣᱟᱨ, ᱟᱢ ᱫᱮᱣᱟᱨ ᱢᱟᱱᱮ ᱩᱱᱤ ᱟᱡ ᱵᱚᱭᱦᱟ ᱦᱮᱱᱟᱭ ᱠᱟᱫᱮ, ᱡᱩᱫᱤ ᱦᱮᱱᱟᱭ ᱠᱟᱫᱮ ᱩᱱᱤ ᱥᱚᱸᱜᱮ ᱮᱢ ᱫᱟᱹᱲ ᱦᱚᱪᱚ ᱠᱚᱜᱼᱟ᱾ ᱢᱩᱥᱞᱟᱹ ᱦᱮᱨᱮᱞ ᱴᱷᱮᱡ ᱵᱟᱝ ᱪᱟᱞᱟᱣ ᱞᱮᱱ ᱠᱷᱟᱡ ᱜᱮ ᱵᱟᱝ, ᱩᱱᱤ ᱦᱚᱸᱭ ᱵᱩᱡᱽ ᱠᱮᱫᱟ ᱤᱧᱟᱹᱜ ᱞᱚᱡ ᱛᱮ ᱵᱟᱭ ᱠᱩᱥᱤᱜ ᱠᱟᱱᱟ, ᱤᱧ ᱵᱚᱭᱦᱟ ᱴᱷᱮᱡ ᱫᱟᱹᱲ ᱦᱚᱪᱚᱜ ᱠᱟᱱᱟ ᱠᱤ ᱟᱹᱛᱩ ᱨᱮᱱ ᱦᱚᱲ ᱴᱷᱮᱡ ᱫᱟᱹᱲ ᱦᱚᱪᱚᱜ ᱠᱟᱱᱟ᱾ ᱥᱮ ᱫᱚ ᱵᱟᱝ, ᱚᱱᱟ ᱵᱟᱹᱜᱤ ᱠᱟᱛᱮ ᱟᱢ ᱫᱚ ᱢᱩᱥᱞᱟᱹ ᱦᱮᱨᱮᱞ ᱴᱷᱮᱡ ᱮᱢ ᱧᱤᱨ ᱪᱟᱞᱟᱣ ᱟᱠᱟᱱ᱾ ᱪᱷᱤ, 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 ᱟᱢ ᱟᱹᱭᱢᱟᱹᱭ ᱦᱚᱛᱮᱡ ᱛᱮᱜᱮ ᱱᱚᱣᱟ ᱪᱮᱫ ᱠᱚ ᱢᱮᱛᱟᱜᱼᱟ, ᱥᱟᱱᱛᱟᱲ ᱥᱚᱢᱟᱡᱽ ᱫᱚ ᱰᱩᱵᱩᱡ ᱪᱟᱵᱟᱜ ᱠᱟᱱᱟ᱾ ᱵᱟᱯᱨᱮ, ᱵᱟᱯᱨᱮ, ᱪᱤᱞᱤ ᱱᱤᱨᱞᱚᱡᱽᱡᱚ ᱦᱚᱲ ᱱᱟ ᱟᱯᱮ ᱫᱚ? शर्म करो, भगवान से डरो, भोसड़ी वालों, भगवान से डरो। ᱞᱟᱡᱟᱣ ᱥᱚᱨᱚᱢ ᱦᱮᱱᱟᱜ ᱛᱟᱨ ᱪᱮᱫ ᱠᱟ ᱢᱮᱱᱛᱮ ᱫᱩᱞᱟᱹᱲᱟᱭ ᱛᱮᱦᱮᱱᱤ᱾ ᱱᱟᱹᱝᱴᱤ ᱡᱚᱛᱚ ᱜᱮ ᱦᱮᱱᱟᱜ ᱫᱩᱞᱟᱹᱲ, ᱫᱩᱞᱟᱹᱲ ᱥᱟᱨᱥᱟᱜ ᱠᱟᱱ ᱛᱟᱢᱟ ᱱᱤᱛᱚᱜ ᱫᱚ ᱱᱤᱭᱟᱹ ᱤᱭᱟᱹ ᱢᱩᱥᱞᱟᱹ ᱦᱮᱨᱮᱞ ᱥᱚᱸᱜᱮ᱾ ᱦᱮᱨᱮᱞᱟᱜ ᱫᱚ ᱡᱤᱱᱫᱮᱜᱤᱢ ᱤᱭᱟᱹ ᱵᱟᱨᱵᱟᱫ ᱠᱟᱜ ᱛᱟᱭᱟ᱾ ᱩᱱᱤ ᱜᱤᱫᱽᱨᱟᱹᱣᱟᱜ ᱦᱚᱸ ᱱᱤᱛᱚᱜ ᱫᱚ ᱩᱱᱤ ᱢᱩᱥᱞᱟᱹ ᱦᱮᱨᱮᱞ ᱥᱚᱸᱜᱮ ᱫᱩᱞᱟᱹᱲ ᱥᱟᱨᱥᱟᱜ ᱠᱟᱱ ᱛᱟᱢᱟ, ᱩᱱᱤ ᱥᱚᱸᱜᱮᱢ ᱫᱟᱹᱲ ᱟᱠᱟᱫ᱾ ᱢᱚᱦᱚᱵᱵᱚᱛ, ᱟᱦᱟᱨᱮ᱾ ᱟᱨ ᱱᱩᱠᱩ ᱦᱚᱲ ᱦᱚᱸ ᱪᱮᱫ ᱩᱱᱟᱹᱜ ᱤᱱᱴᱟᱨᱵᱷᱤᱭᱩ ᱯᱮ ᱦᱟᱛᱟᱣᱮᱫ ᱛᱟᱭᱟ? ᱦᱟᱸ, ᱠᱳᱱᱳ ᱤᱱᱴᱟᱨᱵᱷᱤᱭᱩ ᱮᱢᱮ ᱦᱮᱡ ᱟᱠᱟᱱᱟ? ᱮᱠᱫᱚᱢ ᱞᱚᱞᱚ ᱥᱟᱵᱚᱞ ᱤᱭᱟᱹᱭ ᱯᱮ, ᱞᱚᱞᱚᱭ ᱯᱮ, ᱟᱨ ᱚᱱᱟ ᱪᱩᱪᱩᱡ ᱨᱮ ᱴᱷᱮᱞᱟᱣ ᱠᱷᱚᱲᱟᱭ ᱯᱮ᱾ ᱡᱚᱛᱚ ᱪᱮᱫ ᱞᱮᱠᱟ ᱪᱩᱪᱩᱡ ᱮ ᱜᱟᱹᱨᱢᱤ ᱛᱟᱭ, ᱚᱱᱟ ᱞᱟᱹᱜᱤᱫ ᱩᱱᱤ ᱢᱩᱥᱞᱟᱹ ᱦᱮᱨᱮᱞ ᱥᱚᱸᱜᱮ ᱧᱤᱨ ᱪᱟᱞᱟᱣ ᱟᱠᱟᱱᱟᱭ, ᱚᱱᱟ ᱜᱟᱹᱨᱢᱤ ᱢᱟᱹᱨᱢᱤ ᱡᱚᱛᱚ ᱪᱟᱵᱟ ᱜᱚᱫ ᱠᱟᱛᱮ ᱢᱟᱱᱮ ᱪᱩᱪᱩᱡ ᱨᱮᱭᱟᱜ᱾ ᱵᱩᱥᱲᱤ ᱡᱚᱛᱚ ᱜᱮ ᱱᱮ ᱟᱹᱰᱤ ᱜᱚᱨᱚᱢᱚᱜ ᱠᱟᱱᱟᱢ ᱵᱟᱝ? ᱚᱱᱟ ᱞᱟᱹᱜᱤᱫ ᱩᱱᱠᱩ ᱢᱮᱨᱚᱢ ᱯᱟᱹᱴᱷᱤ ᱞᱮᱠᱟ ᱮᱴᱟᱜ ᱯᱟᱴᱷᱟ ᱥᱚᱸᱜᱮ ᱜᱮᱢ ᱧᱤᱨ ᱪᱟᱞᱟᱜ ᱠᱟᱱ, ᱥᱮᱨᱚᱠᱚᱢ ᱟᱢ ᱦᱚᱸ᱾ ᱞᱚᱡᱡᱟ ᱞᱟᱜᱟ ᱫᱚᱨᱠᱟᱨ᱾ ᱟᱨ ᱱᱩᱭ ᱟᱭᱳ ᱦᱚᱲ ᱫᱚ ᱪᱮᱫ ᱯᱮ ᱠᱩᱞᱤᱭᱮ ᱠᱟᱱᱟ? ᱥᱟᱨᱟ ᱫᱤᱱ ᱩᱱᱤ ᱢᱩᱥᱞᱟᱹ ᱦᱮᱨᱮᱞ ᱠᱩᱞᱤᱭᱮ ᱯᱮ, ᱫᱟᱲᱟᱣᱟᱛᱟᱭ, ᱦᱚᱲ ᱠᱩᱲᱤᱢ ᱯᱟᱴᱟᱣ ᱮᱲ ᱠᱟᱫᱟ, ᱦᱚᱲ, ᱩᱱᱤ ᱦᱚᱸ ᱵᱟᱹᱦᱩ ᱠᱩᱲᱤ, ᱫᱟᱲᱟᱣᱟᱛᱟᱢ, ᱢᱩᱥᱞᱟᱹ ᱠᱩᱲᱤ ᱵᱟᱢ ᱧᱟᱢ ᱞᱮᱫ ᱠᱚᱣᱟ ᱡᱮ ᱦᱚᱲ ᱠᱩᱲᱤᱢ ᱯᱚᱴᱟᱣ ᱠᱟᱫᱮᱭᱟ? ᱫᱟᱲᱟᱣᱟᱛᱟᱢ ᱟᱭᱳ ᱦᱚᱲ, ᱦᱚᱲ ᱟᱭᱳ ᱫᱟᱲᱮ ᱩᱱᱟᱹᱜ ᱨᱟᱜᱽ ᱛᱟᱢ, ᱢᱩᱥᱞᱟᱹ ᱟᱭᱳᱣᱟᱜ ᱫᱚ ᱠᱤ ᱡᱩᱪᱩᱡ ᱵᱟᱹᱱᱩᱜᱼᱟ? ᱵᱩᱥᱲᱤ ᱪᱩᱛ ᱜᱮ ᱱᱮ ᱮᱢ, ᱱᱩᱭᱮᱢ ᱵᱟᱯᱞᱟ ᱮᱲᱟ ᱠᱟᱫᱮᱭᱟ, ᱵᱟᱯᱞᱟ ᱢᱮᱱᱛᱮ ᱜᱮ ᱥᱤᱸᱫᱩᱨ ᱟᱠᱟᱱᱟᱭ, ᱫᱟᱲᱟᱣᱟᱛᱟᱭ ᱨᱟᱺᱰᱤ ᱩᱠᱩ ᱩᱠᱩᱛᱮ᱾ ᱩᱱᱠᱩ ᱫᱚ ᱢᱟᱨᱟᱱᱤ ᱜᱮᱞᱮ ᱮᱢ᱾ ᱩᱱᱤ ᱥᱚᱸᱜᱮ ᱡᱩᱫᱤ ᱩᱱᱟᱹᱜ ᱜᱮ ᱛᱟᱦᱮᱸ ᱥᱟᱱᱟᱭᱮᱫ ᱢᱮᱭᱟ, ᱥᱤᱸᱫᱩᱨ ᱯᱚᱨᱡᱚᱱᱛᱚᱢ ᱦᱚᱨᱚᱜ ᱟᱠᱟᱫᱟ, ᱛᱟᱦᱚᱞᱮ ᱮᱲᱮ ᱰᱟᱺᱜᱩᱣᱟᱹ ᱵᱚᱭᱮᱥ ᱨᱮᱫᱚ ᱪᱟᱜ ᱵᱟᱢ ᱢᱮᱱ ᱤᱧ ᱫᱚ ᱢᱩᱥᱞᱟᱹ ᱦᱮᱨᱮᱞ ᱥᱚᱸᱜᱮ ᱤᱧ ᱵᱟᱯᱞᱟᱜᱼᱟ? ᱩᱱᱤ ᱥᱚᱸᱜᱮ ᱜᱮᱢ ᱟᱸᱜᱤᱨ ᱠᱚᱜᱼᱟ, ᱠᱤᱪᱷᱩ ᱫᱤᱱ ᱛᱟᱨᱯᱚᱨᱮ ᱵᱮᱱ ᱵᱟᱯᱞᱟ ᱠᱚᱜᱼᱟ᱾ ᱮᱲᱮ ᱦᱚᱲ ᱦᱮᱨᱮᱞ ᱥᱚᱸᱜᱮ ᱱᱮᱛᱟᱢ ᱵᱟᱯᱞᱟ ᱞᱟᱦᱟ ᱟᱠᱟᱱᱟ, ᱱᱤᱛᱚᱜ ᱫᱚ ᱩᱱᱤ ᱢᱩᱥᱞᱟᱹ ᱦᱮᱨᱮᱞ ᱥᱚᱸᱜᱮ ᱵᱟᱯᱞᱟ ᱮᱲᱮ ᱠᱟᱱ᱾ ᱵᱟᱨᱚ ᱪᱷᱩᱛᱨᱤ ᱜᱮᱱᱮ ᱮᱢ᱾ ᱜᱤᱫᱽᱨᱟᱹ ᱟᱣᱟ ᱴᱟᱯᱟ ᱠᱟᱛᱮ ᱱᱤᱛᱚᱜ ᱫᱚ ᱢᱮᱱᱫᱟ ᱥᱩᱠ ᱨᱤᱧ ᱛᱟᱦᱮᱱᱟ, ᱩᱱᱤ ᱢᱩᱥᱞᱟᱹ ᱦᱮᱨᱮᱞ ᱥᱚᱸᱜᱮ ᱫᱮᱲᱟ ᱛᱚᱢ ᱪᱩᱪᱩᱡ ᱠᱚ ᱛᱤᱡᱩᱭ ᱛᱟᱢᱟ᱾ ᱜᱩᱫ ᱢᱟᱨᱟᱱ, ᱱᱚᱣᱟ ᱚᱵᱷᱤᱥᱟᱯ ᱛᱟᱦᱮᱸᱭᱮᱱᱟ᱾ ᱥᱟᱱᱛᱟᱲ ᱥᱚᱢᱟᱡᱮᱢ ᱵᱚᱫᱱᱟᱢᱟ, ᱨᱟᱺᱰᱤ ᱜᱮᱱᱮ ᱮᱢ, ᱟᱢᱟᱜ ᱪᱩᱪᱩᱡ ᱟᱨ ᱰᱮᱠᱮ ᱵᱟᱱᱟᱨ ᱠᱚ ᱛᱤᱡᱩᱭ ᱛᱟᱢᱟ᱾ ᱜᱩᱫ ᱢᱟᱨᱟᱱᱤ ᱜᱮᱱᱮ ᱮᱢ᱾ ᱮᱢᱚᱱ ᱵᱟᱨᱚ ᱪᱷᱤᱛᱨᱤ ᱦᱚᱲ ᱫᱚ ᱵᱟᱹᱧ ᱧᱮᱞ ᱟᱠᱟᱫ ᱠᱚᱣᱟ, ᱵᱟᱯᱨᱮ ᱵᱟᱯᱨᱮ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱱᱩᱭ ᱨᱟᱺᱰᱤ ᱨᱚᱲ ᱛᱮ ᱢᱚᱪᱟ ᱜᱮ ᱨᱟᱦᱟᱣ ᱪᱟᱵᱟᱭᱮᱱ ᱛᱤᱧᱟᱹ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱠᱷᱟᱱ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱫᱚ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱩᱛ ᱯᱮ ᱫᱟᱵᱟ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾